ᱛᱮᱦᱮᱧ ᱥᱟᱱᱟᱢ ᱠᱚᱵᱚᱱ ᱵᱟᱰᱟᱭ ᱟᱠᱟᱫ ᱜᱮᱭᱟ᱾ ᱪᱟᱞᱟᱣᱮᱱ ᱡᱩᱞᱟᱭ 6 ᱛᱟᱹᱨᱤᱠᱷ 2024, ᱚᱠᱟ ᱳᱰᱤᱥᱟ ᱥᱚᱨᱠᱟᱨ ᱛᱚᱨᱚᱯᱷ ᱛᱮ, ᱳᱰᱤᱥᱟ ᱥᱚᱨᱠᱟᱨ ᱨᱟᱡᱚᱥᱣᱚ ᱵᱤᱵᱷᱟᱜᱽ ᱛᱚᱨᱚᱯᱷ ᱠᱷᱚᱱ ᱳᱰᱤᱥᱟ ᱨᱤᱱᱤᱡ ᱥᱟᱥᱚᱱ ᱥᱚᱪᱤᱵᱽ ᱢᱩᱠᱷᱤᱭᱟᱹ ᱚᱠᱚᱭ ᱠᱟᱱᱟᱭ, ᱩᱱᱤ ᱢᱟᱫᱽᱫᱷᱚᱢ ᱛᱮ ᱛᱮᱦᱮᱧ ᱥᱟᱱᱟᱢ ᱡᱤᱞᱟ ᱨᱤᱱ ᱠᱚᱞᱮᱠᱴᱚᱨ ᱠᱚ ᱪᱤᱴᱷᱤ ᱟᱠᱟᱣᱟᱫ ᱠᱚᱣᱟ᱾ ᱛᱮᱦᱮᱧ ᱡᱮᱛᱮ ᱛᱤᱱᱟᱹᱝ ᱜᱮ ᱡᱟᱦᱟᱸ ᱜᱮ ᱳᱰᱤᱥᱟ ᱨᱮ ᱢᱮᱱᱟᱜ ᱠᱚ ᱡᱚᱵᱚᱨᱫᱚᱠᱷᱚᱞ, ᱩᱱᱠᱩ ᱡᱷᱚᱛᱚ ᱩᱪᱪᱷᱮᱫ ᱠᱚᱯᱮ᱾ ᱛᱮᱦᱮᱧ ᱚᱱᱟᱜᱮ ᱟᱯᱮ ᱠᱚ ᱛᱩᱞᱩᱡ ᱛᱮ ᱵᱟᱨ ᱯᱚᱫ ᱜᱟᱞᱢᱟᱨᱟᱣ ᱨᱮᱱᱟᱜ ᱠᱟᱛᱷᱟᱧ ᱫᱚᱦᱚ ᱠᱮᱜᱼᱟ᱾ ᱥᱟᱱᱟᱢ ᱠᱚᱵᱚᱱ ᱵᱟᱰᱟᱭ ᱜᱮᱭᱟ ᱡᱮ ᱛᱮᱦᱮᱧ ᱡᱮᱛᱮ ᱜᱮ ᱦᱚᱲ ᱢᱮᱱᱟᱜ ᱵᱚᱱᱟ, ᱡᱮᱛᱮ ᱠᱚᱜᱮ ᱟᱵᱚ ᱡᱚᱵᱚᱨᱫᱚᱠᱷᱚᱞ ᱵᱷᱟᱵᱽ ᱨᱮ ᱟᱨ ᱵᱟᱝ ᱮᱱᱠᱨᱳᱪᱢᱮᱱᱴ ᱠᱟᱛᱮ ᱦᱚᱸ ᱛᱮᱦᱮᱧ ᱟᱵᱚ ᱚᱲᱟᱜ ᱫᱩᱣᱟᱹᱨ ᱠᱟᱛᱮ ᱢᱮᱱᱟᱜ ᱵᱚᱱᱟ, ᱪᱟᱥᱵᱟᱥ ᱠᱟᱛᱮ ᱢᱮᱱᱟᱜ ᱵᱚᱱᱟ᱾ ᱛᱚᱵᱮ ᱛᱮᱦᱮᱧ ᱳᱰᱤᱥᱟ ᱥᱚᱨᱠᱟᱨ ᱪᱮᱫᱟᱜ ᱛᱮᱦᱮᱧ ᱱᱚᱣᱟ ᱡᱚᱵᱚᱨᱫᱚᱠᱷᱚᱞ ᱩᱪᱪᱷᱮᱫ ᱮ ᱩᱰᱩᱠ ᱮᱱᱟ, ᱱᱚᱣᱟ ᱵᱟᱵᱚᱫ ᱛᱮ ᱵᱟᱨ ᱯᱚᱫ ᱜᱟᱞᱢᱟᱨᱟᱣ ᱟᱯᱮ ᱠᱚ ᱥᱟᱢᱟᱝ ᱨᱤᱧ ᱫᱚᱦᱚ ᱠᱮᱜᱼᱟ᱾ ᱛᱚᱵᱮ ᱯᱩᱭᱞᱩ ᱨᱤᱧ ᱢᱮᱱᱟ, ᱟᱨ ᱯᱩᱭᱞᱩ ᱨᱮᱵᱚᱱ ᱵᱟᱲᱟᱭ ᱢᱟ, ᱛᱮᱦᱮᱧ ᱚᱱᱟ ᱡᱚᱵᱚᱨᱫᱚᱠᱷᱚᱞ ᱩᱪᱪᱷᱮᱫ ᱫᱚ ᱪᱮᱫ ᱠᱟᱱᱟ᱾ ᱛᱮᱦᱮᱧ ᱡᱮᱛᱮ ᱛᱤᱱᱟᱹᱝ ᱜᱮ ᱡᱟᱦᱟᱸ ᱜᱮ ᱪᱟᱞᱟᱱ ᱵᱚᱱᱫᱳᱵᱚᱥᱛᱚ ᱥᱩᱫᱷᱟᱹ ᱛᱮ ᱛᱮᱦᱮᱧ ᱟᱵᱚ ᱳᱰᱤᱥᱟ ᱥᱚᱨᱠᱟᱨ ᱡᱮᱛᱮ ᱜᱮ ᱵᱚᱱᱫᱳᱵᱚᱥᱛᱚ ᱨᱮ ᱟᱵᱚᱣᱟᱜ ᱴᱤᱠᱚᱴ ᱡᱚᱢᱟ ᱮᱢ ᱟᱠᱟᱣᱟᱫ ᱵᱚᱱᱟ, ᱟᱨ ᱵᱟᱝ ᱴᱤᱠᱚᱴ ᱡᱟᱭᱜᱟ ᱮᱢ ᱟᱠᱟᱣᱟᱫ ᱵᱚᱱᱟ, ᱥᱮᱫᱟᱭ ᱤᱧᱟᱹᱜ ᱩᱭᱦᱟᱹᱨ ᱛᱮ ᱩᱱᱠᱩ ᱟᱵᱚᱨᱮᱱ ᱦᱟᱯᱲᱟᱢ ᱠᱚ ᱵᱟ ᱜᱚᱲᱚᱢ ᱵᱟᱵᱟ ᱛᱮᱠᱚ ᱜᱮᱠᱚ ᱮᱢ ᱟᱠᱟᱣᱟᱫ ᱠᱚᱣᱟ ᱚᱱᱟ ᱴᱤᱠᱚᱴ ᱫᱚ᱾ ᱛᱮᱦᱮᱧ ᱚᱱᱟ ᱴᱤᱠᱚᱴ ᱨᱮ ᱚᱠᱚᱭ ᱠᱚ ᱢᱮᱱᱟᱜ ᱵᱚᱱᱟ, ᱩᱱᱠᱩ ᱫᱚ ᱱᱟᱜ ᱥᱚᱨᱠᱟᱨ ᱵᱟᱭ ᱩᱪᱪᱷᱮᱫ ᱠᱚᱣᱟ᱾ ᱢᱮᱱᱠᱷᱟᱱ ᱛᱮᱦᱮᱧ ᱱᱚᱜᱼᱚᱭ ᱡᱮ ᱵᱟᱫ ᱵᱟᱹᱠᱤ ᱛᱮᱦᱮᱧ ᱡᱟᱦᱟᱸ ᱡᱚᱝᱜᱚᱞ ᱵᱚᱱ ᱩᱪᱪᱷᱮᱫ ᱠᱮᱫ, ᱡᱚᱝᱜᱚᱞ ᱵᱚᱱ ᱨᱟᱹᱯᱩᱫ ᱠᱮᱫ, ᱟᱨ ᱵᱟᱝ ᱚᱠᱟ ᱡᱚᱵᱚᱨ ᱫᱚᱠᱷᱚᱞ ᱟᱠᱟᱨ ᱛᱮᱵᱚᱱ ᱫᱚᱦᱚ ᱟᱠᱟᱜᱼᱟ ᱡᱟᱭᱜᱟ ᱠᱚ, ᱪᱟᱥᱮᱜᱼᱟ ᱵᱚᱱ, ᱵᱟᱥᱮᱜᱼᱟ ᱵᱚᱱ, ᱚᱱᱟ ᱠᱚᱜᱮ ᱛᱮᱦᱮᱧ ᱩᱪᱪᱷᱮᱫ ᱞᱟᱹᱜᱤᱫ ᱮ ᱪᱷᱩᱴᱟᱹᱣ ᱟᱠᱟᱱᱟ ᱥᱚᱨᱠᱟᱨ, ᱮᱵᱚᱝ ᱡᱷᱚᱛᱚ ᱠᱚᱞᱮᱠᱴᱚᱨ ᱮ ᱱᱳᱴᱤᱥ ᱟᱠᱟᱣᱟᱫ ᱠᱚᱣᱟ, ᱟᱯᱮ ᱩᱪᱪᱷᱮᱫ ᱠᱚᱯᱮ᱾ ᱛᱮᱦᱮᱧ ᱱᱚᱣᱟ ᱵᱚᱱ ᱵᱟᱲᱟᱭ ᱢᱟ, ᱛᱮᱦᱮᱧ ᱡᱮᱛᱮ ᱛᱤᱱᱟᱹᱝ ᱜᱮ ᱟᱹᱫᱤᱵᱟᱹᱥᱤ ᱢᱮᱱ ᱞᱮᱠᱷᱟᱱ ᱛᱮᱦᱮᱧ ᱥᱤᱰᱩᱞ ᱮᱨᱤᱭᱟ ᱵᱷᱤᱛᱤᱨ ᱨᱮᱜᱮ ᱢᱮᱱᱟᱜ ᱠᱚᱣᱟ, ᱵᱟᱫ ᱵᱟᱹᱠᱤ ᱡᱮᱛᱮ ᱜᱮ ᱢᱮᱱᱟᱜ ᱠᱚᱣᱟ ᱵᱟᱦᱨᱮ ᱨᱮ, ᱚᱠᱟ ᱥᱤᱰᱩᱞ ᱮᱨᱤᱭᱟ ᱵᱮᱛᱤᱛᱚ ᱚᱠᱟ ᱡᱮᱱᱟᱨᱟᱞ ᱮᱨᱤᱭᱟᱡᱽ ᱠᱚᱨᱮ ᱦᱚᱸ ᱢᱮᱱᱟᱜ ᱠᱚᱣᱟ, ᱩᱱᱠᱩ ᱠᱚᱦᱚᱸ ᱛᱮᱦᱮᱧ ᱠᱤᱪᱷᱤ ᱜᱟᱱ ᱥᱚᱨᱠᱟᱨᱟᱜ ᱡᱚᱵᱚᱨ ᱫᱚᱠᱷᱚᱞ ᱟᱠᱟᱨ ᱨᱮ ᱢᱮᱱᱟᱜ ᱠᱚᱣᱟ᱾ ᱛᱮᱦᱮᱧ ᱥᱟᱱᱟᱢ ᱫᱤᱠᱩ ᱠᱚᱦᱚᱸ ᱢᱮᱱᱟᱜ ᱠᱚᱣᱟ ᱡᱚᱵᱚᱨ ᱫᱚᱠᱷᱚᱞ ᱟᱠᱟᱨ ᱨᱮ, ᱮᱵᱚᱝ ᱵᱤᱥᱛᱤ ᱠᱟᱭᱛᱮ ᱢᱮᱱᱟᱜ ᱵᱚᱱᱟ ᱟᱵᱚ ᱟᱹᱫᱤᱵᱟᱹᱥᱤ ᱦᱚᱲ ᱜᱮ᱾ ᱡᱮᱛᱮ ᱛᱤᱱᱟᱹᱝ ᱡᱟᱦᱟᱸ ᱟᱵᱚᱣᱟᱜ ᱚᱲᱟᱜ ᱫᱩᱣᱟᱹᱨ ᱢᱮᱱᱟᱜᱼᱟ, ᱚᱱᱟ ᱠᱚᱦᱚᱸ ᱠᱤᱪᱷᱤ ᱚᱝᱥᱚ ᱨᱮ, ᱢᱮᱱ ᱞᱮᱠᱷᱟᱱ ᱟᱞᱮ ᱟᱹᱛᱩ ᱨᱮᱭᱟᱜ ᱠᱟᱛᱷᱟᱧ ᱢᱮᱱᱟ, ᱛᱮᱦᱮᱧ ᱟᱞᱮ ᱟᱹᱛᱩ ᱨᱮ ᱢᱚᱬᱮ ᱜᱚᱴᱟᱝ ᱦᱚᱲ ᱪᱷᱟᱲᱟ ᱟᱨ ᱚᱠᱚᱭᱟᱜ ᱦᱚᱸ ᱴᱤᱠᱚᱴ ᱡᱟᱭᱜᱟ ᱵᱟᱹᱪᱩᱜ ᱟᱱᱟ᱾ ᱛᱮᱦᱮᱧ ᱩᱱᱠᱩ ᱠᱚ ᱵᱟᱫ ᱵᱟᱹᱠᱤ ᱡᱮᱛᱮ ᱜᱮ ᱢᱮᱱᱟᱜ ᱠᱚᱣᱟ, ᱛᱤᱱᱟᱹᱝ ᱴᱤᱠᱚᱴ ᱡᱟᱭᱜᱟ ᱢᱮᱱᱟᱜ ᱛᱟᱠᱚᱣᱟ, ᱢᱟᱬᱮ ᱠᱚᱬᱮ ᱢᱮᱱᱟᱜᱼᱟ, ᱚᱠᱟᱨᱮ ᱚᱫᱢᱟᱲ ᱦᱚᱸ ᱢᱮᱱᱟᱜᱼᱟ᱾ ᱛᱮᱦᱮᱧ ᱩᱱᱠᱩ ᱠᱚ ᱵᱤᱨ ᱡᱚᱝᱜᱚᱞ ᱢᱟᱜ ᱠᱟᱛᱮ ᱛᱮᱦᱮᱧ ᱡᱟᱦᱟᱸ ᱦᱟᱥᱟ ᱠᱚ ᱫᱚᱠᱷᱚᱞ ᱟᱠᱟᱫᱼᱟ, ᱚᱱᱟ ᱦᱟᱥᱟ ᱜᱮ ᱛᱮᱦᱮᱧ ᱥᱚᱨᱠᱟᱨᱮ ᱚᱪᱚᱜ ᱠᱚ ᱞᱟᱹᱜᱤᱫ᱾ ᱱᱚᱰᱮ ᱢᱤᱫᱴᱟᱝ ᱠᱟᱛᱷᱟ ᱢᱮᱱᱟᱜᱼᱟ ᱡᱮ ᱥᱤᱰᱩᱞ ᱮᱨᱤᱭᱟ ᱨᱮᱫᱚ ᱥᱚᱨᱠᱟᱨᱟᱜ ᱡᱟᱭᱜᱟ 1 ᱤᱧᱪ ᱦᱟᱥᱟ ᱦᱚᱸ ᱵᱟᱹᱪᱩᱜ ᱟᱱᱟ᱾ ᱛᱮᱦᱮᱧ ᱥᱚᱨᱠᱟᱨ ᱚᱱᱟ ᱥᱤᱰᱩᱞ ᱮᱨᱤᱭᱟ ᱨᱮᱭᱟᱜ ᱞᱚ ᱦᱚᱸ ᱛᱮᱦᱮᱧ ᱨᱟᱹᱯᱩᱫ ᱠᱟᱛᱮ ᱟᱵᱚ ᱠᱚ ᱩᱪᱪᱷᱮᱫ ᱵᱚᱱ ᱞᱟᱹᱜᱤᱫ ᱮ ᱠᱩᱨᱩᱢᱩᱴᱩ ᱟᱠᱟᱫᱼᱟ᱾ ᱛᱮᱦᱮᱧ ᱱᱚᱣᱟ ᱢᱟᱲᱟᱝ ᱨᱮᱵᱚᱱ ᱵᱟᱲᱟᱭ ᱟᱠᱟᱫ, ᱠᱤᱪᱷᱩ ᱫᱤᱱ ᱢᱟᱲᱟᱝ ᱨᱮ ᱛᱮᱦᱮᱧ ᱚᱠᱚᱭ ᱥᱚᱨᱠᱟᱨᱮ ᱛᱟᱦᱮᱸ ᱠᱟᱱᱟ, ᱩᱱᱤ ᱥᱚᱨᱠᱟᱨ ᱦᱚᱸ ᱨᱮᱜᱩᱞᱮᱥᱚᱱ 2 1956 ᱦᱚᱸ ᱟᱵᱚ ᱚᱪᱚᱜ ᱠᱟᱛᱮ ᱵᱟ ᱩᱪᱪᱷᱮᱫ ᱞᱟᱹᱜᱤᱫ ᱮ ᱪᱷᱩᱴᱟᱹᱣ ᱞᱮᱱᱟ᱾ ᱢᱮᱱᱠᱷᱟᱱ ᱛᱮᱦᱮᱧ ᱚᱱᱟ ᱠᱚᱦᱚᱸ ᱥᱟᱱᱟᱢ ᱠᱚᱣᱟᱜ, ᱟᱵᱚ ᱠᱚᱣᱟᱜ ᱜᱚᱲᱚ ᱥᱚᱯᱚᱦᱚᱫ ᱛᱮ ᱛᱮᱦᱮᱧ ᱚᱱᱟ ᱠᱚᱦᱚᱸ ᱵᱚᱱ ᱯᱨᱚᱛᱛᱟᱦᱟᱨ ᱨᱩᱣᱟᱹᱲ ᱟᱠᱟᱫᱼᱟ᱾ ᱢᱮᱱᱠᱷᱟᱱ ᱛᱮᱦᱮᱧ ᱚᱱᱮ ᱡᱮ ᱵᱚᱱ ᱢᱮᱱᱮᱫᱼᱟ ᱡᱚᱵᱚᱨ ᱫᱚᱠᱷᱚᱞ, ᱚᱱᱟ ᱡᱚᱵᱚᱨ ᱫᱚᱠᱷᱚᱞ ᱮᱨᱤᱭᱟ ᱫᱚ ᱛᱮᱦᱮᱧ ᱯᱷᱤᱯᱛᱷ ᱥᱤᱰᱩᱞ ᱚᱧᱪᱚᱞ ᱵᱮᱛᱤᱛᱚ ᱛᱮᱦᱮᱧ ᱵᱟᱫ ᱵᱟᱹᱠᱤ ᱚᱧᱪᱚᱞ ᱠᱚᱨᱮ ᱦᱚᱸ ᱢᱮᱱᱟᱜ ᱜᱮᱭᱟ᱾ ᱛᱮᱦᱮᱧ ᱫᱤᱠᱩ ᱢᱮᱱ ᱞᱮᱠᱷᱟᱱ ᱫᱚ ᱟᱠᱚᱣᱟᱜ ᱥᱟᱱᱟᱢ ᱦᱚᱲᱟᱜ ᱴᱤᱠᱚᱴ ᱢᱮᱱᱟᱜᱼᱟ᱾ ᱵᱟᱡᱟᱨ ᱟᱡᱟᱨ ᱨᱮᱜᱮ ᱛᱮᱦᱮᱧ ᱫᱚ ᱵᱤᱥᱛᱤ ᱠᱟᱭᱛᱮ ᱫᱤᱠᱩ ᱵᱚᱱ ᱧᱮᱞ ᱠᱚᱣᱟ᱾ ᱛᱮᱦᱮᱧ ᱩᱱᱠᱩ ᱠᱚᱣᱟᱜ ᱫᱚ ᱯᱨᱚᱛᱮᱠ ᱡᱟᱭᱜᱟ ᱠᱤᱨᱤᱧ ᱠᱟᱛᱮ ᱠᱚ ᱚᱲᱟᱜ ᱫᱩᱣᱟᱹᱨ ᱟᱠᱟᱱᱟ᱾ ᱟᱨ ᱩᱱᱠᱩ ᱦᱚᱲ ᱫᱚ ᱱᱤᱛ ᱫᱷᱟᱹᱵᱤᱡ ᱛᱮ ᱥᱩᱨᱚᱠᱠᱷᱤᱛ ᱵᱷᱟᱵᱽ ᱨᱮᱜᱮ ᱢᱮᱱᱟᱜ ᱠᱚᱣᱟ᱾ ᱮᱵᱚᱝ ᱚᱱᱟ ᱵᱟᱡᱟᱨ ᱠᱚᱨᱮ ᱦᱚᱸ ᱟᱵᱚ ᱥᱤᱰᱩᱞ ᱮᱨᱤᱭᱟ ᱨᱮ ᱢᱮᱱ ᱞᱮᱠᱷᱟᱱ ᱫᱚ ᱢᱩᱱᱥᱤᱯᱟᱞᱤᱴᱤ ᱮᱨᱤᱭᱟ ᱟᱠᱟᱫᱼᱟᱭ, ᱚᱠᱟ ᱫᱚ ᱟᱭᱢᱟ ᱜᱚᱴᱟᱝ ᱢᱚᱦᱟᱱᱚᱜᱚᱨ ᱱᱤᱜᱚᱢ ᱠᱟᱛᱮ ᱦᱚᱸᱭ ᱵᱮᱱᱟᱣ ᱟᱠᱟᱫ ᱛᱮ ᱚᱱᱟ ᱥᱤᱰᱩᱞ ᱮᱨᱤᱭᱟ ᱠᱚᱨᱮ ᱦᱚᱸ ᱫᱤᱠᱩ ᱫᱚ ᱥᱩᱨᱚᱠᱠᱷᱤᱛ ᱵᱷᱟᱵᱽ ᱨᱮ ᱢᱮᱱᱟᱜ ᱠᱚᱣᱟ᱾ ᱛᱮᱦᱮᱧ ᱡᱷᱚᱛᱚ ᱠᱷᱚᱱ ᱵᱚᱱ ᱧᱮᱞᱟ, ᱛᱮᱦᱮᱧ ᱡᱩᱫᱤ ᱠᱚ ᱦᱟᱢᱯᱟᱨᱚᱜᱼᱟ ᱟᱨ ᱵᱟᱝ ᱡᱩᱫᱤ ᱱᱚᱣᱟ ᱨᱮᱠᱚ ᱥᱤᱠᱟᱨᱚᱜᱼᱟ ᱟᱨ ᱵᱟᱝ ᱥᱮᱸᱫᱽᱨᱟᱜ ᱟᱠᱚ, ᱛᱟᱦᱞᱮ ᱟᱹᱫᱤᱵᱟᱹᱥᱤ ᱦᱚᱲ ᱜᱮᱠᱚ ᱥᱮᱸᱫᱽᱨᱟᱜᱼᱟ᱾ ᱛᱮᱦᱮᱧ ᱚᱱᱟ ᱠᱷᱟᱹᱛᱤᱨ ᱜᱮ ᱥᱚᱢᱚᱭ ᱥᱮᱴᱮᱨ ᱟᱠᱟᱱᱟ, ᱛᱮᱦᱮᱧ ᱟᱵᱚ ᱠᱚ ᱥᱟᱱᱟᱢ ᱠᱚᱵᱚᱱ ᱩᱭᱦᱟᱹᱨᱚᱜᱼᱟ᱾ ᱛᱤᱱᱟᱹᱝ ᱛᱮᱦᱮᱧ ᱱᱚᱰᱮ ᱵᱚᱱ ᱧᱮᱞᱟ, ᱥᱟᱱᱟᱢ ᱞᱮᱠᱟᱱᱟᱜ ᱥᱤᱰᱩᱞ ᱮᱨᱤᱭᱟ ᱨᱮᱜᱮ ᱠᱷᱚᱱᱤ ᱠᱷᱟᱫᱟᱱ ᱦᱚᱸ ᱢᱮᱱᱟᱜᱼᱟ᱾ ᱛᱮᱦᱮᱧ ᱵᱩᱨᱩ ᱫᱷᱟᱨᱮ ᱫᱷᱟᱨᱮ ᱛᱮ ᱡᱮᱛᱮ ᱜᱮ ᱢᱮᱱᱟᱜ ᱵᱚᱱᱟ᱾ ᱛᱮᱦᱮᱧ ᱚᱠᱚᱭᱟᱜ ᱵᱩᱨᱩ ᱫᱷᱟᱨᱮ ᱦᱚᱸ ᱥᱚᱨᱠᱟᱨᱟᱜ ᱡᱟᱭᱜᱟ ᱢᱮᱱᱛᱮ ᱦᱮᱱᱟᱜᱼᱟ, ᱟᱡ ᱥᱚᱨᱠᱟᱨᱮ ᱢᱮᱱᱮᱜᱼᱟ, ᱢᱮᱱᱠᱷᱟᱱ ᱛᱮᱦᱮᱧ ᱚᱱᱟ ᱵᱩᱨᱩ ᱫᱷᱟᱨᱮ ᱨᱮ ᱡᱮᱛᱮ ᱜᱮ ᱢᱮᱱᱟᱜᱼᱟ, ᱥᱚᱱᱟ ᱠᱷᱚᱱᱤ, ᱢᱮᱲᱦᱮᱫ ᱠᱷᱚᱱᱤ, ᱚᱱᱟ ᱫᱷᱟᱨᱮ ᱫᱷᱟᱨᱮ ᱛᱮ ᱟᱵᱚᱨᱮᱱ ᱢᱮᱱ ᱞᱮᱠᱷᱟᱱ ᱵᱤᱨ ᱵᱩᱨᱩ ᱫᱷᱟᱨᱮ ᱨᱮᱜᱮ ᱟᱹᱫᱤᱵᱟᱹᱥᱤ ᱫᱚᱠᱚ ᱛᱟᱦᱮᱱᱟ᱾ ᱚᱱᱮ ᱡᱮ ᱟᱹᱫᱤᱵᱟᱹᱥᱤ ᱩᱪᱪᱷᱮᱫ ᱨᱮᱱᱟᱜ ᱢᱮᱱ ᱠᱟᱨᱚᱱ ᱫᱚ ᱪᱮᱫ ᱠᱟᱱᱟ? ᱛᱮᱦᱮᱧ ᱥᱤᱰᱩᱞ ᱮᱨᱤᱭᱟ ᱨᱮ ᱨᱮᱱᱟᱜ ᱞᱚ ᱵᱟ ᱥᱤᱰᱩᱞ ᱮᱨᱤᱭᱟ ᱨᱮᱭᱟᱜ ᱟᱹᱭᱤᱱ ᱫᱚ ᱟᱹᱰᱤ ᱵᱷᱮᱜᱟᱨ ᱜᱮᱭᱟ᱾ ᱛᱚ ᱚᱱᱟ ᱠᱷᱟᱹᱛᱤᱨ ᱛᱮ ᱥᱚᱛᱚᱱᱛᱨᱚ ᱵᱷᱟᱵᱽ ᱨᱮ ᱚᱱᱟ ᱟᱹᱭᱤᱱ ᱫᱚ ᱢᱮᱱᱟᱜᱼᱟ᱾ ᱚᱱᱟ ᱠᱷᱟᱹᱛᱤᱨ ᱜᱮ ᱛᱮᱦᱮᱧ ᱥᱚᱨᱠᱟᱨ ᱚᱱᱟ ᱥᱤᱰᱩᱞ ᱮᱨᱤᱭᱟ ᱨᱮ ᱵᱟᱭ ᱵᱚᱞᱚ ᱫᱟᱲᱮᱭᱟᱜ ᱠᱟᱱ ᱠᱷᱟᱹᱛᱤᱨ ᱛᱮ ᱛᱮᱦᱮᱧ ᱵᱤᱵᱷᱤᱱᱱᱚ ᱯᱨᱚᱠᱟᱨ ᱠᱳᱢᱯᱟᱱᱤ ᱛᱮᱦᱮᱧ ᱱᱚᱰᱮ ᱠᱚ ᱟᱹᱜᱩ ᱟᱠᱟᱫ ᱠᱚᱣᱟ᱾ ᱛᱮᱦᱮᱧ ᱧᱮᱞᱟᱵᱚᱱ 13 ᱜᱚᱴᱟᱝ ᱠᱳᱢᱯᱟᱱᱤ ᱢᱚᱭᱩᱨᱵᱷᱚᱸᱡᱽ ᱥᱤᱰᱩᱞ ᱮᱨᱤᱭᱟ ᱵᱷᱤᱛᱤᱨ ᱨᱮ ᱵᱚᱞᱚ ᱟᱠᱟᱱᱟᱭ᱾ ᱛᱮᱦᱮᱧ ᱢᱚᱭᱩᱨᱵᱷᱚᱸᱡᱽ ᱫᱚ ᱥᱤᱰᱩᱞ ᱮᱨᱤᱭᱟ, ᱯᱷᱩᱞᱞᱤ ᱥᱤᱰᱩᱞ ᱮᱨᱤᱭᱟ ᱠᱟᱱᱟ᱾ ᱚᱱᱟ ᱥᱟᱶᱛᱮ ᱠᱮᱣᱚᱱᱡᱷᱚᱨ ᱢᱮᱱᱟᱜᱼᱟ, ᱚᱱᱟ ᱥᱟᱶᱛᱮ ᱵᱟᱞᱮᱥᱚᱨ ᱠᱤᱪᱷᱤ ᱚᱝᱥᱚ ᱟᱝᱥᱤᱠ ᱢᱮᱱᱟᱜᱼᱟ᱾ ᱚᱱᱟ ᱠᱚ ᱤᱫᱤ ᱠᱟᱛᱮ ᱛᱮᱦᱮᱧ ᱚᱸᱰᱮ ᱜᱮ ᱠᱷᱚᱱᱤ ᱠᱷᱟᱫᱟᱱ ᱦᱚᱸ ᱢᱮᱱᱟᱜᱼᱟ᱾ ᱛᱮᱦᱮᱧ ᱚᱱᱟ ᱠᱷᱚᱱᱤ ᱠᱷᱟᱫᱟᱱ ᱨᱮ ᱥᱚᱨᱠᱟᱨ ᱛᱮᱦᱮᱧ ᱱᱚᱡᱚᱨ ᱢᱮᱱᱟᱜ ᱛᱟᱭᱟ᱾ ᱚᱱᱟ ᱠᱷᱟᱹᱛᱤᱨ ᱛᱮ ᱟᱹᱫᱤᱵᱟᱹᱥᱤ ᱠᱚ ᱡᱮᱛᱮ ᱜᱮ ᱢᱮᱱᱟᱜ ᱠᱚᱣᱟ, ᱟᱹᱫᱤᱵᱟᱹᱥᱤ ᱡᱚᱵ ᱛᱚᱠ ᱚᱱᱟ ᱚᱧᱪᱚᱞ ᱨᱮᱠᱚ ᱛᱟᱦᱮᱱᱟ, ᱛᱚᱵ ᱛᱚᱠ ᱚᱱᱟ ᱠᱷᱚᱱᱤ ᱠᱷᱟᱫᱟᱱ ᱞᱟ ᱨᱮ ᱥᱚᱨᱠᱟᱨ ᱵᱟᱭ ᱫᱟᱲᱮᱭᱟᱜᱼᱟ᱾ ᱠᱮᱵᱚᱞ NOC ᱫᱚᱨᱠᱟᱨᱚᱜᱼᱟ᱾ NOC ᱛᱟᱦᱮᱱ ᱠᱷᱟᱱ ᱫᱚ, NOC ᱟᱹᱫᱤᱵᱟᱹᱥᱤ ᱦᱚᱲ ᱟᱨ ᱵᱟᱝ ᱡᱟᱦᱟᱸᱭ ᱦᱚᱲ ᱜᱮ ᱛᱮᱦᱮᱧ ᱚᱱᱟ ᱮᱱᱠᱨᱳᱪᱢᱮᱱᱴ ᱪᱮᱛᱟᱱ ᱨᱮ ᱢᱮᱱᱟᱜ ᱠᱚᱣᱟ, ᱩᱱᱠᱩ ᱠᱚ ᱛᱟᱦᱮᱱᱟ, ᱢᱮᱱᱠᱷᱟᱱ ᱚᱸᱰᱮ NOC ᱵᱟᱝ ᱠᱚ ᱮᱢ ᱫᱟᱲᱮᱭᱟᱜᱼᱟ᱾ ᱛᱮᱦᱮᱧ ᱚᱱᱟ NOC ᱜᱮ ᱚᱸᱰᱮ ᱠᱷᱚᱱᱮ ᱚᱪᱚᱜ ᱠᱚᱣᱟ, ᱛᱚᱵᱮᱭᱮᱱᱟ NOC ᱩᱱᱤ, ᱟᱨ NOC ᱨᱮᱭᱟᱜ ᱟᱡ ᱞᱟᱹᱠᱛᱤ ᱵᱟᱹᱪᱩᱜ ᱛᱟᱭᱟ᱾ ᱮᱵᱚᱝ ᱚᱸᱰᱮ ᱵᱟᱝ ᱠᱷᱟᱹᱛᱤᱨ ᱛᱮ ᱛᱮᱦᱮᱧ ᱚᱱᱟ ᱠᱚ ᱵᱟᱭ ᱫᱟᱲᱮᱭᱟᱜ ᱠᱟᱱ ᱠᱷᱟᱹᱛᱤᱨ ᱛᱮ ᱥᱚᱨᱠᱟᱨ ᱛᱮᱦᱮᱧ ᱚᱱᱟ ᱥᱤᱰᱩᱞ ᱮᱨᱤᱭᱟ ᱨᱮᱱᱟᱜ ᱚᱧᱪᱚᱞ ᱡᱮᱛᱮ ᱜᱮ ᱢᱮᱱᱟᱜᱼᱟ, ᱚᱱᱟ ᱡᱷᱚᱛᱚ ᱠᱷᱚᱱᱤ ᱠᱷᱟᱫᱟᱱ ᱨᱮ ᱯᱚᱨᱤᱱᱚᱛᱟᱭᱟᱭ ᱮᱵᱚᱝ ᱚᱱᱟ ᱠᱷᱚᱱᱤ ᱠᱷᱟᱫᱟᱱ ᱟᱡ ᱫᱚᱠᱷᱚᱞ ᱨᱮᱱᱟᱜ ᱮ ᱪᱷᱩᱴᱟᱹᱣ ᱟᱠᱟᱱᱟ᱾ ᱚᱱᱟ ᱠᱷᱟᱹᱛᱤᱨ ᱜᱮ ᱛᱮᱦᱮᱧ ᱡᱮᱛᱮ ᱜᱮ ᱢᱮᱱᱟᱜ ᱠᱚᱣᱟ ᱱᱚᱰᱮ ᱟᱵᱚ ᱮᱱᱠᱨᱳᱪᱢᱮᱱᱴ ᱨᱮ ᱢᱮᱱᱟᱜ ᱠᱚᱣᱟ, ᱩᱱᱠᱩ ᱠᱚᱫᱚ ᱡᱚᱛᱚᱭ ᱚᱪᱚᱜ ᱠᱚᱣᱟ ᱮᱵᱚᱝ ᱠᱷᱚᱱᱤ ᱠᱷᱟᱫᱟᱱᱮ ᱞᱟᱭᱟ᱾ ᱛᱮᱦᱮᱧ ᱱᱚᱰᱮ ᱵᱚᱱ ᱧᱮᱞᱟ, ᱵᱟᱡᱟᱨ ᱟᱡᱟᱨ ᱨᱮ ᱡᱮᱛᱮ ᱜᱮ ᱢᱮᱱᱟᱜ ᱠᱚᱣᱟ ᱫᱤᱠᱩ ᱯᱟᱴᱷᱚᱠ, ᱩᱱᱠᱩ ᱫᱚ ᱟᱵᱚ ᱡᱮᱛᱮ ᱢᱮᱱ ᱞᱮᱠᱷᱟᱱ ᱥᱤᱰᱩᱞ ᱮᱨᱤᱭᱟ ᱨᱮ 35% ᱫᱚᱵᱚᱱ ᱦᱩᱭᱩᱜ ᱠᱟᱱᱟ ᱚᱱᱟ ᱟᱹᱫᱤᱵᱟᱹᱥᱤ, ᱟᱨ ᱵᱟᱫ ᱵᱟᱹᱠᱤ ᱵᱚᱱ ᱛᱟᱦᱮᱸᱭᱮᱱᱟ ᱛᱮᱦᱮᱧ 58 ᱠᱷᱚᱱ 55% ᱵᱷᱤᱛᱤᱨ ᱨᱮᱫᱚ ᱟᱵᱚ ᱟᱹᱫᱤᱵᱟᱹᱥᱤ ᱵᱚᱱ ᱛᱟᱦᱮᱱ ᱠᱟᱱᱟ᱾ ᱱᱩᱭ ᱥᱚᱨᱠᱟᱨ ᱜᱮ ᱛᱮᱦᱮᱧ ᱢᱤᱫᱴᱟᱝ ᱟᱹᱭᱤᱱ ᱟᱹᱜᱩ ᱟᱠᱟᱫᱼᱟ᱾ ᱠᱤᱪᱷᱩ ᱫᱤᱱ ᱢᱟᱲᱟᱝ ᱨᱮ ᱡᱚᱛᱚ ᱠᱚᱵᱚᱱ ᱵᱟᱲᱟᱭ ᱟᱠᱟᱫ ᱜᱮᱭᱟ, UCC᱾ ᱛᱮᱦᱮᱧ UCC ᱫᱚ ᱪᱮᱫ ᱠᱟᱱᱟ ᱟᱨ UCC ᱫᱚ ᱚᱠᱚᱭ ᱠᱚ ᱵᱟᱠᱷᱨᱟ? ᱱᱚᱰᱮ ᱱᱩᱭ ᱥᱚᱨᱠᱟᱨ ᱜᱮ ᱛᱤᱱ ᱡᱚᱦᱚᱜ ᱚᱱᱟ UCC ᱞᱟᱹᱜᱩ ᱠᱮᱜᱼᱟᱭ, ᱩᱱ ᱡᱚᱦᱚᱜ ᱮ ᱢᱮᱱ ᱟᱠᱟᱫᱼᱟ, UCC ᱫᱚ ᱟᱹᱫᱤᱵᱟᱹᱥᱤ ᱠᱚ ᱵᱟᱠᱷᱨᱟ, ᱟᱹᱫᱤᱵᱟᱹᱥᱤ ᱠᱚ ᱵᱟᱠᱷᱨᱟ ᱫᱚ ᱵᱟᱝ ᱠᱟᱱᱟ᱾ ᱛᱮᱦᱮᱧ UCC ᱨᱮᱫᱚ ᱱᱩᱠᱩ ᱚᱠᱚᱭ ᱵᱟᱦᱨᱮ ᱦᱚᱲ ᱡᱟᱦᱟᱸ ᱱᱟᱦᱟᱜ ᱢᱮᱱᱟᱜ ᱠᱚ, ᱱᱩᱠᱩ ᱨᱤᱯᱷᱤᱭᱩᱡᱤ ᱦᱚᱲ, ᱟᱨ ᱵᱟᱝ ᱱᱩᱠᱩ ᱵᱟᱦᱨᱮ ᱠᱚᱨᱮ ᱠᱷᱚᱱ ᱠᱚ ᱞᱟᱜᱟ ᱟᱠᱟᱫ ᱠᱚ, ᱩᱱᱠᱩ ᱦᱚᱲ ᱫᱚ ᱱᱚᱣᱟ ᱵᱷᱟᱨᱚᱛ ᱫᱤᱥᱚᱢ ᱛᱟᱞᱟᱨᱮ ᱢᱮᱱᱟᱜ ᱠᱚᱣᱟ᱾ ᱛᱮᱦᱮᱧ ᱩᱱᱠᱩ ᱠᱚ ᱱᱚᱣᱟ ᱵᱷᱟᱨᱚᱛ ᱫᱤᱥᱚᱢ ᱛᱟᱞᱟᱨᱮ ᱚᱠᱟ ᱞᱮᱠᱟᱨᱮ ᱥᱛᱷᱟᱭᱤ ᱵᱷᱟᱵᱽ ᱨᱮ ᱱᱚᱰᱮ ᱵᱚᱥᱚᱵᱟᱥ ᱠᱚᱣᱟᱭ, ᱟᱨ ᱵᱟᱝ ᱱᱚᱣᱟ ᱫᱤᱥᱚᱢ ᱨᱮ UCC, ᱱᱚᱣᱟ ᱥᱛᱷᱟᱭᱤ ᱵᱷᱟᱵᱽ ᱨᱮ ᱱᱚᱣᱟ ᱫᱤᱥᱚᱢ ᱨᱮ UCC Aadhaar ᱛᱮ ᱛᱮᱦᱮᱧ ᱩᱱᱠᱩ ᱱᱟᱜᱚᱨᱤᱠᱚᱛᱛᱚ ᱮᱢᱟ ᱠᱚ ᱞᱟᱹᱜᱤᱫ, ᱚᱱᱟ ᱫᱚ ᱛᱮᱦᱮᱧ ᱡᱚᱛᱚ ᱦᱚᱲ ᱵᱚᱱ ᱵᱟᱰᱟᱭ ᱟᱠᱟᱫ ᱜᱮᱭᱟ᱾ ᱛᱮᱦᱮᱧ UCC ᱫᱚ ᱱᱚᱰᱮ ᱢᱮᱱ ᱟᱠᱟᱫᱼᱟᱭ, ᱥᱚᱨᱠᱟᱨ ᱜᱮ ᱢᱮᱱ ᱟᱠᱟᱫᱼᱟᱭ ᱡᱮ ᱟᱹᱫᱤᱵᱟᱹᱥᱤ ᱵᱟᱠᱷᱨᱟ ᱫᱚ ᱵᱟᱝ ᱠᱟᱱᱟ᱾ ᱛᱮᱦᱮᱧ ᱱᱚᱰᱮ ᱠᱷᱚᱱ ᱜᱮ ᱩᱭᱦᱟᱹᱨ ᱛᱟᱵᱚᱱ ᱯᱮ, UCC ᱫᱚ ᱚᱠᱟ ᱵᱟᱠᱷᱨᱟ, ᱛᱮᱦᱮᱧ ᱚᱠᱚᱭ ᱵᱟᱠᱷᱨᱟ? ᱛᱮᱦᱮᱧ ᱱᱚᱣᱟ ᱡᱮ UCC ᱨᱮᱱᱟᱜ ᱫᱚ ᱡᱩᱫᱤ ᱵᱚᱱ ᱧᱮᱞᱟ ᱢᱮᱱᱠᱷᱟᱱ ᱫᱚ ᱱᱚᱰᱮ ᱟᱹᱫᱤᱵᱟᱹᱥᱤ ᱟᱨ ᱵᱟᱝ ᱱᱚᱰᱮ ᱵᱷᱤᱛᱨᱤ ᱛᱮ ᱵᱷᱟᱨᱚᱛ ᱫᱤᱥᱚᱢ ᱨᱮ ᱱᱟᱜᱚᱨᱤᱠᱚᱛᱛᱚ ᱟᱹᱜᱩ ᱠᱚ ᱞᱟᱹᱜᱤᱫ ᱛᱮ ᱱᱚᱣᱟ ᱫᱚ ᱢᱤᱫᱴᱟᱝ ᱢᱟᱨᱟᱝ ᱥᱚᱲᱚᱡᱚᱱᱛᱨᱚ ᱠᱟᱱᱟ᱾ ᱛᱮᱦᱮᱧ ᱚᱱᱟ ᱟᱫᱷᱟᱨ ᱛᱮ ᱛᱮᱦᱮᱧ ᱟᱹᱫᱤᱵᱟᱹᱥᱤ ᱥᱟᱱᱟᱢ ᱠᱚᱵᱚᱱ ᱪᱮᱸᱜᱷᱟᱜ ᱢᱟ᱾ ᱟᱨ ᱱᱚᱣᱟ ᱠᱚ ᱡᱩᱫᱤ ᱵᱟᱝ ᱵᱚᱱ ᱪᱮᱸᱜᱷᱟᱜᱼᱟ, ᱛᱟᱦᱚᱞᱮ ᱟᱜᱟᱢ ᱫᱤᱱ ᱨᱮ ᱛᱮᱦᱮᱧ ᱱᱚᱜᱼᱚᱭ ᱡᱮ UCC ᱟᱹᱜᱩ ᱠᱮᱜᱼᱟᱭ, ᱛᱮᱦᱮᱧ ᱱᱚᱣᱟ ᱵᱟᱵᱚᱫ ᱛᱮ ᱪᱤᱞᱤ ᱦᱚᱸ ᱵᱟᱵᱚᱱ ᱯᱨᱚᱛᱤᱵᱟᱫ ᱞᱮᱜᱼᱟ, ᱪᱤᱞᱤ ᱦᱚᱸ ᱵᱟᱵᱚᱱ ᱟᱱᱫᱳᱞᱚᱱ ᱞᱮᱜᱼᱟ᱾ ᱛᱮᱦᱮᱧ ᱱᱚᱣᱟᱭ ᱟᱹᱜᱩ ᱠᱮᱜᱼᱟ, ᱥᱮᱥ ᱨᱮ ᱢᱟᱱᱮ ᱡᱟᱦᱟᱸ ᱮᱱᱠᱨᱳᱪᱢᱮᱱᱴ ᱨᱮ ᱡᱮᱛᱮ ᱛᱤᱱᱟᱹᱝ ᱜᱮ ᱦᱚᱲ ᱢᱮᱱᱟᱜ ᱠᱚᱣᱟ, ᱱᱩᱠᱩ ᱠᱚ ᱵᱟᱹᱭ ᱵᱟᱹᱭ ᱛᱮ ᱩᱪᱷᱮᱫ ᱠᱚᱣᱟᱭ᱾ ᱦᱟᱱᱮ ᱵᱚᱱ ᱢᱮᱱ ᱠᱟᱫ ᱪᱟᱹᱭ ᱪᱟᱢᱯᱟ ᱜᱟᱲ ᱠᱷᱚᱱ ᱵᱚᱱ ᱞᱟᱜᱟ ᱦᱚᱪᱚ ᱞᱮᱱᱟ, ᱚᱱᱟ ᱥᱟᱶᱛᱮ ᱛᱟᱞᱟᱨᱮ ᱛᱩᱲᱩᱠ ᱠᱚ ᱵᱚᱞᱚᱭᱮᱱᱟ, ᱚᱱᱟ ᱛᱟᱞᱟᱨᱮ ᱤᱝᱨᱮᱡᱽ ᱠᱚ ᱵᱚᱞᱚᱭᱮᱱᱟ, ᱤᱱᱟᱹ ᱯᱚᱨᱮ ᱱᱩᱠᱩ ᱫᱚ ᱠᱟᱞᱟ ᱤᱝᱨᱮᱡᱽ ᱠᱚ ᱵᱚᱞᱚ ᱟᱠᱟᱱᱟ᱾ ᱟᱜᱟᱢ ᱫᱤᱱ ᱨᱮ ᱟᱵᱚᱣᱟᱜ ᱚᱵᱚᱥᱛᱟ ᱪᱮᱫ ᱪᱤᱠᱟᱹᱜᱼᱟ? ᱱᱟᱛᱮ ᱛᱟᱦᱮᱸᱭᱮᱱᱟ, ᱩᱛᱛᱚᱨ ᱯᱟᱦᱴᱟ ᱠᱷᱚᱱ ᱵᱚᱱ ᱦᱮᱡ ᱟᱠᱟᱱᱟ, ᱛᱮᱦᱮᱧ ᱛᱟᱦᱮᱸᱭᱮᱱᱟ ᱫᱚᱠᱷᱤᱱ ᱥᱮᱫ ᱵᱚᱱ ᱪᱟᱞᱟᱜ ᱠᱟᱱᱟ, ᱫᱚᱠᱷᱤᱱ ᱨᱮ ᱛᱟᱦᱮᱸᱭᱮᱱᱟ ᱫᱚᱨᱭᱟ᱾ ᱛᱮᱦᱮᱧ ᱚᱱᱟ ᱫᱚᱨᱭᱟ ᱫᱟᱜ ᱨᱮ ᱞᱟᱜᱟ ᱪᱟᱹᱰᱩ ᱞᱟᱹᱜᱤᱫ ᱨᱮᱰᱤ ᱨᱮ ᱛᱟᱦᱮᱱ ᱛᱟᱵᱚᱱ ᱯᱮ᱾ ᱚᱱᱟᱛᱮ ᱥᱟᱱᱟᱢ ᱠᱚᱜᱮᱧ ᱪᱤᱨᱜᱟᱹᱞᱮᱫ ᱵᱚᱱᱟ, ᱛᱮᱦᱮᱧ ᱥᱟᱱᱟᱢ ᱠᱚᱜᱮ ᱱᱚᱣᱟ ᱟᱫᱷᱟᱨ ᱛᱮ ᱛᱮᱦᱮᱧ ᱟᱹᱛᱩ ᱫᱤᱥᱚᱢ ᱨᱮ ᱛᱤᱱ ᱛᱤᱛᱨᱤ ᱡᱟ ᱚᱠᱚᱭᱟᱜ ᱴᱤᱠᱚᱴ ᱢᱮᱱᱟᱜᱼᱟ, ᱛᱮᱦᱮᱧ ᱵᱤᱨ ᱫᱷᱟᱨᱮ ᱫᱷᱟᱨᱮ ᱛᱮᱜᱮ ᱛᱮ ᱟᱹᱫᱤᱵᱟᱹᱥᱤ ᱢᱮᱱᱟᱜ ᱠᱚᱣᱟ, ᱵᱤᱨ ᱫᱷᱟᱨᱮ ᱫᱷᱟᱨᱮ ᱛᱮᱜᱮ ᱥᱟᱱᱟᱢ ᱢᱩᱲᱵᱟᱹᱥᱤ ᱢᱮᱱᱟᱜ ᱠᱚᱣᱟ᱾ ᱛᱮᱦᱮᱧ ᱩᱱᱠᱩ ᱠᱚ ᱞᱟᱜᱟ ᱞᱟᱹᱜᱤᱫ ᱥᱚᱨᱠᱟᱨ ᱛᱮᱦᱮᱧ ᱡᱟᱦᱟᱸ ᱱᱤᱭᱚᱢᱮ ᱟᱹᱜᱩ ᱠᱮᱜᱼᱟ, ᱟᱹᱭᱤᱱ ᱟᱹᱜᱩ ᱠᱮᱜᱼᱟ, ᱛᱮᱦᱮᱧ ᱚᱱᱟ ᱠᱚ ᱤᱫᱤ ᱛᱮ ᱥᱟᱱᱟᱢ ᱠᱚᱵᱚᱱ ᱮᱠᱚᱛᱟᱜ ᱢᱟ᱾